ᱥᱩᱠ ᱟᱨ ᱫᱩᱠ᱾ ᱚᱱᱚᱞᱤᱭᱟᱹ ᱢᱟᱱᱚᱛᱟᱱ ᱰᱚᱢᱚᱱ ᱥᱟᱦᱩ ᱥᱚᱢᱤᱨ᱾ ᱱᱩᱱᱟᱹᱜ ᱤᱧ ᱠᱷᱟᱴᱟᱜ ᱠᱟᱱ ᱨᱮᱦᱚᱸ ᱥᱩᱠ ᱫᱚ ᱵᱟᱹᱱᱩᱜ ᱛᱤᱧᱟᱹ᱾ ᱮᱨᱟ ᱦᱚᱯᱚᱱ ᱡᱚᱛᱚ ᱠᱚ ᱟᱴᱟᱯ ᱡᱟᱲᱟᱯ ᱪᱟᱵᱟᱭᱮᱱ ᱛᱤᱧᱟᱹ᱾ ᱢᱤᱫ ᱵᱤᱛᱟᱹ ᱞᱟᱡ ᱞᱟᱹᱜᱤᱫ, ᱥᱩᱛᱩᱜ ᱥᱩᱢᱩᱝ ᱡᱤᱣᱤ ᱞᱟᱹᱜᱤᱫ, ᱥᱤᱧ ᱢᱟ ᱧᱤᱫᱟᱹ ᱠᱷᱟᱸᱭ ᱠᱷᱟᱸᱭ ᱦᱟᱸᱭ ᱦᱟᱸᱭ ᱛᱮ ᱫᱤᱱ ᱫᱚ ᱪᱟᱞᱟᱜ ᱠᱟᱱ ᱛᱤᱧᱟᱹ᱾ ᱛᱤᱱᱟᱹᱜ ᱵᱟᱹᱧ ᱫᱟᱱ ᱫᱚ ᱟᱨ ᱨᱤᱱ ᱜᱮ ᱛᱤᱱᱟᱹᱜ ᱵᱟᱹᱧ ᱡᱚᱢ, ᱦᱟᱭ ᱪᱟᱸᱫᱚ, ᱤᱧ ᱞᱮᱠᱟ ᱫᱩᱠ ᱫᱚ ᱚᱠᱚᱭ ᱦᱚᱸ ᱵᱟᱹᱱᱩᱜ ᱛᱟᱠᱚᱣᱟ᱾ ᱢᱤᱫ ᱦᱚᱲ ᱨᱚᱲᱤᱧ ᱟᱸᱡᱚᱢ ᱠᱮᱫᱮᱭᱟ, ᱱᱩᱱᱟᱹᱜ ᱤᱧ ᱟᱨᱡᱟᱣ ᱰᱟᱹᱝ ᱟᱠᱟᱫ ᱨᱮᱦᱚᱸ ᱥᱩᱠ ᱫᱚ ᱩᱠᱩᱨ ᱛᱤᱧ? ᱥᱤᱧ ᱯᱟᱹᱴᱩᱵ ᱠᱩᱢᱵᱽᱲᱩ ᱰᱟᱹᱠᱩ ᱨᱮᱭᱟᱜ ᱵᱚᱛᱚᱨ ᱢᱟ ᱢᱮᱱᱟᱜ ᱜᱮ, ᱨᱩᱣᱟᱹ ᱦᱟᱹᱥᱩ ᱠᱷᱚᱱ ᱦᱚᱸ ᱥᱟᱦᱟ ᱨᱮᱫᱚ ᱵᱟᱹᱱᱩᱧᱟ᱾ ᱨᱮᱸᱜᱮᱡ ᱦᱚᱲ ᱜᱮ ᱥᱩᱠ ᱨᱮᱫᱚ ᱦᱮᱱᱟᱜ ᱠᱚᱣᱟ᱾ ᱠᱟᱹᱢᱤᱭᱟᱠᱚ, ᱡᱚᱢᱟᱠᱚ, ᱧᱩᱭᱟᱠᱚ, ᱨᱟᱹᱥᱠᱟᱹ ᱛᱮᱠᱚ ᱛᱟᱦᱮᱱᱟ ᱟᱨ ᱱᱤᱥᱪᱤᱱᱛᱤ ᱠᱚ ᱡᱟᱹᱯᱤᱫ ᱡᱚᱝᱟ᱾ ᱪᱤᱱᱛᱟᱹ ᱯᱷᱤᱠᱤᱨ ᱫᱚ ᱵᱟᱹᱱᱩᱜ ᱛᱟᱠᱚᱣᱟ᱾ ᱫᱚᱥᱟᱨ ᱦᱚᱲ ᱨᱚᱲᱤᱧ ᱟᱸᱡᱚᱢ ᱠᱮᱫᱮᱭᱟ, ᱟᱹᱪᱤᱞ ᱯᱟᱹᱪᱤᱞ ᱚᱲᱟᱜ ᱫᱩᱣᱟᱹᱨ, ᱟᱥᱮᱡ ᱛᱟᱥᱮᱡ ᱚᱱ ᱫᱷᱚᱱ, ᱟᱴᱟᱞ ᱜᱚᱱᱰᱟᱞ ᱦᱚᱨᱚᱜ ᱵᱟᱸᱫᱮ, ᱚᱠᱚᱭ ᱠᱚ ᱥᱩᱠ ᱵᱷᱳᱜᱽ ᱛᱤᱧᱟᱹ? ᱥᱟᱠᱟᱢ ᱵᱮᱜᱚᱨ ᱥᱟᱨᱡᱚᱢ ᱫᱟᱨᱮ ᱫᱚ ᱵᱟᱝ ᱧᱮᱞᱚᱜᱼᱟ᱾ ᱦᱚᱯᱚᱱ ᱵᱮᱜᱚᱨ ᱫᱚ ᱚᱲᱟᱜ ᱫᱩᱣᱟᱹᱨ ᱫᱚ ᱵᱟᱝ ᱥᱟᱡᱟᱜᱼᱟ᱾ ᱪᱮᱫ ᱤᱧ ᱪᱤᱠᱟᱹᱭᱟ? ᱜᱮᱞᱮ ᱵᱟᱞᱮ ᱢᱟ ᱵᱟᱹᱱᱩᱜ ᱠᱚᱛᱤᱧ᱾ ᱦᱟᱭ ᱪᱟᱸᱫᱚ, ᱤᱧ ᱞᱮᱠᱟ ᱫᱩᱠ ᱫᱚ ᱚᱠᱚᱭ ᱦᱚᱸ ᱵᱟᱹᱱᱩᱜ ᱛᱟᱠᱚᱣᱟ᱾ ᱛᱮᱥᱟᱨ ᱦᱚᱲᱟᱜ ᱠᱟᱛᱷᱟᱧ ᱟᱸᱡᱚᱢ ᱠᱮᱫᱟ, ᱛᱤᱱᱟᱹᱜ ᱵᱟᱢ ᱟᱸᱡᱚᱢ, ᱟᱸᱡᱚᱢ ᱟᱸᱡᱚᱢ ᱛᱮᱢ ᱛᱤᱸᱜᱤᱫ ᱠᱚᱜᱼᱟ᱾ ᱵᱟᱰᱟᱭᱚᱜᱼᱟ, ᱱᱚᱣᱟ ᱫᱷᱟᱹᱨᱛᱤ ᱯᱩᱨᱤ ᱨᱮᱫᱚ ᱮᱠᱮᱱ ᱫᱩᱠ ᱜᱮ ᱪᱷᱟᱹᱯᱞᱟᱹᱣ ᱵᱟᱲᱟᱭ ᱠᱟᱱᱟ᱾ ᱪᱮᱞᱮᱫ ᱥᱩᱠ ᱨᱮᱭᱟᱜ ᱫᱚ ᱱᱟᱢ ᱱᱤᱥᱟᱹᱱ ᱜᱮ ᱵᱟᱹᱱᱩᱜ ᱟᱱᱟ ᱚᱠᱟ ᱨᱮᱦᱚᱸ᱾ ᱱᱩᱭ ᱱᱚᱣᱟ ᱫᱩᱠ ᱢᱮᱱᱟᱜ ᱛᱟᱭ ᱠᱷᱟᱱ ᱩᱱᱤ ᱫᱚ ᱚᱱᱟ, ᱟᱨ ᱦᱟᱹᱱᱤ ᱫᱚ ᱦᱟᱱᱟ᱾ ᱨᱮᱸᱜᱮᱡ ᱦᱚᱲ ᱫᱚᱠᱚ ᱦᱩᱫᱤᱥᱟ, ᱠᱤᱥᱟᱹᱬ ᱦᱚᱲ ᱫᱚ ᱟᱹᱰᱤ ᱥᱩᱠ ᱨᱮ ᱦᱮᱱᱟᱜ ᱠᱚᱣᱟ, ᱢᱮᱱᱠᱷᱟᱱ ᱱᱚᱣᱟ ᱫᱚ ᱵᱟᱝ ᱥᱟᱹᱨᱤᱭᱟ᱾ ᱚᱱᱠᱟᱜᱮ ᱠᱤᱥᱟᱹᱬ ᱦᱚᱲ ᱫᱚᱠᱚ ᱦᱩᱫᱤᱥᱟ, ᱨᱮᱸᱜᱮᱡ ᱦᱚᱲ ᱜᱮ ᱥᱩᱠ ᱨᱮᱫᱚ ᱦᱮᱱᱟᱜ ᱠᱚᱣᱟ, ᱪᱮᱫᱟᱜ ᱥᱮ ᱞᱟᱡ ᱪᱷᱟᱰᱟ ᱮᱴᱟᱜ ᱯᱷᱤᱠᱤᱨ ᱫᱚ ᱵᱟᱹᱱᱩᱜ ᱛᱟᱠᱚᱣᱟ ᱩᱱᱠᱩ ᱫᱚ᱾ ᱢᱮᱱᱠᱷᱟᱱ ᱱᱚᱣᱟ ᱦᱚᱸ ᱵᱟᱝ ᱥᱟᱹᱨᱤᱭᱟ᱾ ᱥᱩᱠ ᱟᱨ ᱫᱩᱠ ᱨᱮᱭᱟᱜ ᱢᱟᱭᱟ ᱡᱟᱞ ᱫᱚ ᱮᱱᱛᱮᱫ ᱜᱚᱴᱟ ᱴᱟᱺᱰᱤ ᱜᱮ ᱛᱤᱡ ᱟᱠᱟᱱ ᱢᱮᱱᱟᱜᱼᱟ᱾ ᱫᱷᱟᱹᱨᱛᱤ ᱨᱮᱱ ᱥᱟᱱᱟᱢ ᱡᱤᱣᱤᱭᱟᱱ ᱚᱱᱟ ᱡᱟᱞ ᱨᱮᱫᱚ ᱠᱚ ᱡᱷᱟᱹᱞᱤ ᱴᱷᱟᱵ ᱟᱠᱟᱱᱟ᱾ ᱱᱚᱣᱟ ᱠᱟᱛᱷᱟ ᱫᱚ ᱱᱚᱝᱠᱟ ᱦᱚᱸᱢ ᱢᱮᱱ ᱫᱟᱲᱮᱭᱟᱜᱼᱟ, ᱱᱚᱣᱟ ᱫᱷᱩᱲᱤ ᱫᱷᱟᱹᱨᱛᱤ ᱫᱚ ᱥᱩᱠ ᱟᱨ ᱫᱩᱠ ᱨᱮᱭᱟᱜ ᱠᱩᱲᱦᱟᱹ ᱛᱮ ᱮᱥᱮᱫ ᱟᱵᱩᱨ ᱟᱠᱟᱱᱟ᱾ ᱥᱤᱧ ᱟᱨ ᱧᱤᱫᱟᱹ, ᱧᱩᱛ ᱟᱨ ᱢᱟᱨᱥᱟᱞ, ᱵᱩᱜᱤ ᱟᱨ ᱵᱟᱹᱲᱤᱡ, ᱪᱟᱸᱫᱚ ᱨᱟᱠᱟᱵᱚᱜ ᱟᱨ ᱦᱟᱹᱥᱩᱨᱚᱜ ᱞᱮᱠᱟᱜᱮ ᱥᱩᱠ ᱟᱨ ᱫᱩᱠ ᱦᱚᱸ ᱢᱟᱱᱣᱟ ᱡᱤᱭᱚᱱ ᱨᱮ ᱥᱟᱞ ᱢᱮᱥᱟᱞ ᱢᱮᱱᱟᱜᱼᱟ᱾ ᱢᱤᱫ ᱥᱮᱫ ᱥᱩᱠ ᱢᱮᱱᱟᱜ ᱠᱷᱟᱱ ᱮᱴᱟᱜ ᱥᱮᱫ ᱫᱚ ᱫᱩᱠ ᱦᱚᱸ ᱢᱮᱱᱟᱜᱼᱟ᱾ ᱩᱱᱠᱚ ᱢᱮᱱ ᱥᱤᱠ, ᱥᱩᱠ ᱟᱨ ᱫᱩᱠ ᱫᱚ ᱥᱟᱸᱜᱟᱛ ᱵᱷᱟᱹᱭ ᱠᱟᱱᱟ ᱠᱤᱱ᱾ ᱱᱚᱣᱟ ᱦᱚᱸ ᱥᱟᱹᱨᱤ ᱠᱟᱱ ᱜᱮᱭᱟ ᱡᱮ ᱥᱩᱠ ᱵᱮᱜᱚᱨ ᱫᱩᱠ ᱟᱨ ᱫᱩᱠ ᱵᱮᱜᱚᱨ ᱥᱩᱠ ᱫᱚ ᱟᱴᱠᱟᱨ ᱛᱮᱦᱚᱸ ᱟᱴᱠᱟᱨᱚᱜ ᱜᱮᱭᱟ᱾ ᱱᱤᱢ ᱡᱚᱢ ᱟᱠᱟᱫ ᱦᱚᱲ ᱫᱚ ᱟᱺᱠ ᱡᱚᱡᱚᱢ ᱟᱹᱰᱤ ᱟᱸᱴ ᱥᱟᱱᱟᱭᱮᱭᱟ ᱟᱨ ᱵᱟᱭ ᱧᱟᱢ ᱞᱮᱠᱷᱟᱱ ᱫᱚᱭ ᱞᱟᱞᱦᱟᱣᱜᱼᱟ᱾ ᱢᱮᱱᱠᱷᱟᱱ ᱟᱺᱠ ᱡᱚᱢ ᱢᱚᱠᱚᱧ ᱟᱠᱟᱱ ᱦᱚᱲ ᱫᱚ ᱟᱺᱠ ᱧᱟᱢ ᱞᱮ ᱨᱮᱦᱚᱸ ᱡᱚᱡᱚᱢ ᱵᱟᱝ ᱥᱟᱱᱟᱭᱮᱭᱟ, ᱵᱚᱨᱚᱝ ᱪᱚᱝ ᱩᱱᱤ ᱫᱚ ᱨᱟᱦᱟᱢ ᱡᱤᱱᱤᱥ ᱡᱚᱡᱚᱢᱮ ᱢᱮᱱ ᱡᱚᱝᱟ᱾ ᱚᱱᱠᱟᱜᱮ ᱫᱩᱠ ᱥᱟᱦᱟᱣ ᱟᱠᱟᱫ ᱦᱚᱲ ᱥᱩᱠᱮ ᱧᱟᱢ ᱞᱮᱠᱷᱟᱡ ᱞᱟᱦᱟ ᱞᱟᱦᱟ ᱫᱚ ᱟᱹᱰᱤ ᱮ ᱨᱟᱹᱥᱠᱟᱹᱜᱼᱟ, ᱢᱮᱱᱠᱷᱟᱱ ᱛᱷᱚᱲᱟ ᱫᱤᱱ ᱛᱮᱜᱮ ᱚᱱᱟ ᱥᱩᱠ ᱛᱮᱫᱚᱭ ᱟᱹᱲᱤᱥ ᱪᱟᱵᱟᱜᱼᱟ ᱟᱨ ᱮᱴᱟᱜ ᱮ ᱩᱭᱦᱟᱹᱨ ᱡᱚᱝᱟᱜᱼᱟ᱾ ᱟᱥᱚᱞ ᱫᱚ ᱱᱚᱣᱟ ᱠᱟᱱᱟ, ᱟᱹᱰᱤ ᱩᱛᱟᱹᱨ ᱦᱚᱲ ᱚᱲᱟᱜ ᱫᱩᱣᱟᱹᱨ, ᱡᱚᱢ ᱧᱩ, ᱦᱚᱨᱚᱜ ᱵᱟᱸᱫᱮ ᱮᱢᱟᱱ ᱛᱮᱭᱟᱜ ᱛᱮ ᱯᱮᱨᱮᱡ ᱯᱩᱨᱩᱱ ᱠᱚᱜᱮ ᱥᱩᱠ ᱫᱚᱠᱚ ᱢᱮᱛᱟᱜᱼᱟ, ᱢᱮᱱᱠᱷᱟᱱ ᱚᱱᱟ ᱫᱚ ᱟᱥᱚᱞ ᱥᱩᱠ ᱫᱚ ᱵᱟᱝ ᱠᱟᱱᱟ᱾ ᱚᱱᱟ ᱥᱩᱠ ᱫᱚ ᱦᱟᱺᱰᱤ ᱯᱟᱹᱣᱨᱟᱹ ᱨᱮᱭᱟᱜ ᱱᱤᱥᱟᱹ ᱞᱮᱠᱟᱱᱟᱜ ᱠᱟᱱᱟ᱾ ᱛᱤᱱᱟᱹᱜ ᱮᱢ ᱧᱩᱭᱟ, ᱩᱱᱟᱹᱜ ᱜᱮ ᱧᱩᱧᱩ ᱥᱟᱱᱟ ᱢᱮᱭᱟ᱾ ᱛᱤᱱᱟᱹᱜ ᱮᱢ ᱧᱟᱢᱟ, ᱩᱱᱟᱹᱜ ᱜᱮ ᱧᱟᱧᱟᱢ ᱥᱟᱱᱟ ᱢᱮᱭᱟ, ᱢᱚᱱᱮ ᱫᱚ ᱵᱟᱝ ᱛᱤᱨᱯᱤᱛᱚᱜ ᱛᱟᱢᱟ᱾ ᱢᱮᱱᱠᱷᱟᱱ ᱟᱥᱚᱞ ᱥᱩᱠ ᱫᱚ ᱵᱟᱝ ᱚᱱᱠᱟᱱᱟ᱾ ᱟᱥᱚᱞ ᱥᱩᱠ ᱛᱮ ᱢᱚᱱᱮ ᱫᱚ ᱛᱤᱨᱯᱤᱛ ᱛᱮᱦᱚᱸ ᱛᱤᱨᱯᱤᱛᱚᱜ ᱜᱮᱭᱟ᱾ ᱟᱨ ᱚᱱᱟ ᱜᱮᱠᱚ ᱢᱮᱱᱟ ᱥᱚᱛᱚᱥᱯᱨᱚᱢ ᱥᱩᱠᱷᱚᱢ, ᱢᱮᱛᱟᱜ ᱢᱮ ᱛᱤᱨᱯᱤᱛᱚᱜ ᱜᱮ ᱟᱥᱚᱞ ᱥᱩᱠ ᱫᱚ᱾ ᱱᱚᱣᱟ ᱜᱮ ᱮᱴᱟᱜ ᱞᱮᱠᱟ ᱛᱮᱫᱚ ᱱᱚᱝᱠᱟ ᱵᱚ ᱢᱮᱱ ᱫᱟᱲᱮᱭᱟᱜᱼᱟ, ᱚᱠᱟᱨᱮ ᱛᱤᱨᱯᱤᱛᱚᱜ ᱵᱟᱹᱱᱩᱜᱼᱟ, ᱚᱸᱰᱮ ᱫᱚ ᱥᱩᱠ ᱦᱚᱸ ᱵᱟᱹᱱᱩᱜᱼᱟ᱾ ᱥᱩᱠ ᱨᱮᱭᱟᱜ ᱟᱥᱚᱞ ᱡᱚᱱᱚᱲᱟᱣ ᱫᱚ ᱢᱚᱱᱮ ᱡᱤᱣᱤ ᱛᱩᱞᱩᱡ ᱢᱮᱱᱟᱜᱼᱟ᱾ ᱟᱢ ᱚᱠᱟ ᱞᱮᱠᱟᱢ ᱢᱚᱱᱮ ᱠᱟᱣᱱᱟ, ᱚᱱᱟ ᱞᱮᱠᱟ ᱜᱮ ᱦᱩᱭᱱᱟ, ᱢᱮᱱᱠᱷᱟᱱ ᱟᱹᱰᱤ ᱥᱩᱠᱮᱢ ᱟᱹᱭᱠᱟᱹᱣᱟ᱾ ᱟᱨ ᱱᱚᱣᱟ ᱨᱮᱭᱟᱜ ᱩᱞᱴᱟᱹ ᱛᱮᱫ ᱜᱮ ᱫᱩᱠ ᱫᱚ᱾ ᱚᱠᱟ ᱞᱮᱠᱟᱢ ᱢᱚᱱᱮ ᱠᱟᱣᱱᱟ, ᱚᱱᱟ ᱞᱮᱠᱟ ᱵᱟᱝ ᱦᱩᱭ ᱞᱮᱱᱠᱷᱟᱱ ᱫᱚ ᱫᱩᱠᱮᱢ ᱟᱹᱭᱠᱟᱹᱣᱟ᱾ ᱥᱩᱠ ᱥᱮ ᱫᱩᱠ ᱫᱚ ᱚᱲᱟᱜ ᱫᱩᱣᱟᱹᱨ, ᱡᱚᱢ ᱧᱩ, ᱦᱚᱨᱚᱜ ᱵᱟᱸᱫᱮᱱ ᱮᱢᱟᱱ ᱨᱮᱫᱚ ᱵᱟᱝ ᱡᱮᱢᱴᱷᱮ ᱟᱠᱟᱱᱟ, ᱵᱚᱨᱚᱝ ᱪᱚᱝ ᱚᱱᱟ ᱠᱚ ᱠᱷᱚᱱ ᱫᱚ ᱡᱩᱫᱟᱹ ᱜᱮᱭᱟ᱾ ᱚᱱᱟ ᱛᱮᱜᱮᱢ ᱧᱮᱞᱟ, ᱟᱹᱰᱤ ᱩᱛᱟᱹᱨ ᱦᱚᱲ ᱨᱮᱸᱜᱮᱡ ᱨᱮᱦᱚᱸ ᱠᱚ ᱥᱩᱠᱷᱤ ᱜᱮᱭᱟ, ᱢᱮᱱᱠᱷᱟᱱ ᱟᱫᱚᱢ ᱦᱚᱲ ᱫᱚ ᱠᱤᱥᱟᱹᱬ ᱨᱮᱦᱚᱸ ᱫᱩᱠ ᱫᱟᱱ ᱫᱚ ᱥᱮ ᱫᱩᱠ ᱫᱟᱱ ᱠᱷᱚᱱ ᱥᱟᱦᱟ ᱨᱮᱫᱚ ᱵᱟᱹᱱᱩᱜ ᱠᱚᱣᱟ᱾ ᱡᱩᱢᱤ, ᱚᱲᱟᱜ ᱫᱩᱣᱟᱹᱨ, ᱡᱚᱢ ᱧᱩ, ᱦᱚᱨᱚᱜ ᱵᱟᱸᱫᱮᱱ ᱮᱢᱟᱱ ᱨᱮ ᱢᱮᱱᱟᱜ ᱥᱩᱠ ᱫᱩᱠ ᱜᱮ ᱟᱥᱚᱞ ᱥᱩᱠ ᱫᱩᱠᱮᱢ ᱢᱮᱛᱟᱜ ᱠᱷᱟᱱ, ᱮᱸᱰᱮᱠᱷᱟᱱ ᱚᱱᱟ ᱥᱩᱠ ᱧᱟᱢ ᱥᱮ ᱚᱱᱟ ᱫᱩᱠ ᱞᱟᱜᱟᱭ ᱨᱮᱭᱟᱜ ᱨᱟᱱ ᱫᱚ ᱟᱢ ᱴᱷᱮᱱ ᱜᱮ ᱢᱮᱱᱟᱜᱼᱟ᱾ ᱱᱚᱣᱟ ᱠᱟᱛᱷᱟ ᱫᱚ ᱪᱮᱫᱟᱜ ᱵᱟᱢ ᱫᱤᱥᱟᱹᱭᱮᱫᱟ? ᱟᱢᱮᱢ ᱠᱩᱨᱩᱢᱩᱴᱩ ᱞᱮᱠᱷᱟᱱ ᱜᱮ ᱪᱟᱸᱫᱚ ᱵᱟᱵᱟ ᱦᱚᱸ ᱚᱦᱚᱭ ᱜᱚᱲᱚ ᱠᱮᱢᱟ᱾ ᱫᱤᱥᱟᱹ ᱫᱚᱦᱚ ᱠᱟᱜ ᱟᱢ, ᱛᱤᱱᱟᱹᱜ ᱮᱢ ᱟᱨᱡᱟᱣ ᱮᱫᱟ, ᱚᱱᱟ ᱠᱷᱚᱱ ᱵᱟᱹᱲᱛᱤ ᱫᱚ ᱟᱞᱚᱢ ᱠᱷᱚᱨᱚᱪᱟ᱾ ᱛᱤᱱᱟᱹᱜ ᱠᱷᱟᱹᱞ ᱯᱤᱪᱷᱟᱹᱣᱲᱤ ᱢᱮᱱᱟᱜ ᱛᱟᱢᱟ, ᱩᱱᱟᱹᱜ ᱜᱮ ᱡᱟᱸᱜᱟ ᱫᱚ ᱛᱤᱭᱟᱹᱨ ᱛᱟᱢ, ᱟᱨ ᱵᱟᱝᱠᱷᱟᱱ ᱫᱩᱠ ᱨᱮᱫᱚ ᱠᱷᱟᱹᱴᱤᱢ ᱧᱩᱨᱩᱜᱼᱟ᱾ ᱟᱢ ᱡᱟᱹᱨᱩᱲᱟᱢ ᱠᱟᱱ ᱡᱤᱱᱤᱥ ᱠᱚ ᱞᱟᱹᱜᱤᱫ ᱫᱚ ᱫᱟᱲᱮᱭᱟᱜ ᱵᱷᱳᱨ ᱟᱯᱱᱟᱨ ᱵᱷᱚᱨᱥᱟ ᱜᱮ ᱛᱟᱦᱮᱱ ᱢᱮ᱾ ᱮᱱᱛᱮ ᱦᱚᱲ ᱵᱷᱚᱨᱥᱟ ᱛᱩᱢᱵᱟᱹ ᱨᱟᱥᱟ ᱠᱟᱹᱦᱛᱩᱠ ᱫᱚ ᱡᱟᱹᱱᱤᱡ ᱮᱢ ᱟᱸᱡᱚᱢ ᱟᱠᱟᱫ ᱜᱮᱭᱟ᱾ ᱚᱱᱟ ᱫᱚ 16 ᱟᱱᱟ ᱥᱟᱭ ᱯᱚᱭᱥᱟ ᱡᱚᱛᱷᱟᱛ ᱜᱮᱭᱟ᱾ ᱚᱠᱟ ᱡᱤᱱᱤᱥ ᱨᱮᱭᱟᱜ ᱡᱟᱹᱨᱩᱲ ᱵᱟᱹᱱᱩᱜ ᱛᱟᱢᱟ ᱥᱮ ᱚᱠᱟᱴᱟᱜ ᱵᱮᱜᱚᱨ ᱠᱟᱹᱢᱤ ᱵᱟᱝ ᱟᱴᱠᱟᱜ ᱛᱟᱢᱟ, ᱚᱱᱟ ᱫᱚ ᱟᱞᱚᱢ ᱞᱟᱞᱚᱪᱟᱜᱼᱟ᱾ ᱪᱮᱫᱟᱜ ᱥᱮ ᱚᱱᱟ ᱠᱟᱱ ᱜᱮᱭᱟ ᱫᱩᱠ ᱨᱮᱭᱟᱜ ᱢᱤᱫ ᱟᱥᱚᱞ ᱚᱡᱮ ᱫᱚ᱾ ᱚᱠᱟᱨᱮ ᱡᱟᱹᱨᱩᱲ ᱵᱟᱹᱱᱩᱜᱼᱟ, ᱚᱸᱰᱮ ᱫᱚ ᱨᱮᱸᱜᱮᱡ ᱦᱚᱸ ᱵᱟᱝ ᱛᱟᱦᱮᱱᱟ᱾ ᱟᱨᱦᱚᱸ ᱫᱩᱱᱤᱭᱟᱹ ᱨᱮᱫᱚ ᱥᱚᱫᱟᱨᱟᱢ ᱦᱚᱸ ᱟᱹᱰᱤ ᱩᱛᱟᱹᱨ ᱦᱮᱱᱟᱜ ᱠᱚᱣᱟ᱾ ᱚᱱᱠᱟ ᱠᱚ ᱠᱷᱚᱱ ᱫᱚ ᱢᱤᱫ ᱛᱟᱞᱟᱣ ᱥᱟᱦᱟᱨᱮ ᱛᱟᱦᱮᱱ ᱡᱟᱹᱨᱩᱲᱟ᱾ ᱟᱨ ᱵᱟᱝᱠᱷᱟᱱ ᱛᱟᱦᱮᱱ ᱨᱮᱫᱚ ᱦᱟᱴᱟᱜ ᱦᱟᱴᱟᱜ, ᱵᱟᱝᱠᱷᱟᱱ ᱫᱚ ᱵᱟᱴᱟᱜ ᱵᱟᱴᱟᱜ ᱨᱮᱭᱟᱜ ᱦᱟᱞ ᱦᱩᱭ ᱜᱚᱛᱮᱡ ᱠᱚᱜᱼᱟ᱾ ᱢᱩᱪᱟᱹᱫ ᱨᱮᱫᱚ ᱱᱚᱣᱟ ᱜᱤᱧ ᱢᱮᱱᱟ ᱡᱮ ᱱᱚᱣᱟ ᱫᱷᱟᱹᱨᱛᱤ ᱯᱩᱨᱤ ᱨᱮ ᱫᱩᱠ ᱨᱮ ᱫᱩᱠ ᱢᱟ ᱢᱮᱱᱟᱜ ᱜᱮ, ᱥᱩᱠ ᱨᱮᱦᱚᱸ ᱟᱹᱰᱤ ᱢᱟᱨᱟᱝ ᱫᱩᱠ ᱢᱮᱱᱟᱜᱼᱟ᱾ ᱚᱱᱟ ᱨᱮᱭᱟᱜ ᱜᱮ ᱦᱤᱱᱫᱤ ᱨᱮᱱ ᱟᱹᱰᱤ ᱱᱟᱢᱰᱟᱠ ᱠᱚᱵᱤ ᱥᱮ ᱚᱱᱚᱬᱦᱤᱭᱟᱹ ᱥᱨᱤ ᱥᱩᱢᱤᱛᱨᱟ ᱱᱚᱱᱫᱚ ᱯᱚᱫᱽ ᱫᱚᱭ ᱢᱮᱱ ᱟᱠᱟᱫᱟ, "ᱡᱚᱜᱽ ᱯᱤᱲᱤᱛ ᱦᱮ ᱚᱛᱤ ᱫᱩᱠ ᱥᱮ, ᱡᱚᱜᱽ ᱯᱤᱲᱤᱛ ᱦᱮ ᱚᱛᱤ ᱥᱩᱠ ᱥᱮ᱾" ᱟᱡ ᱠᱟᱛᱷᱟ, ᱫᱩᱱᱤᱭᱟᱹ ᱨᱮᱱ ᱦᱚᱲ ᱫᱚ ᱡᱟᱹᱥᱛᱤ ᱥᱩᱠ ᱛᱮ ᱟᱹᱰᱤ ᱵᱟᱹᱲᱤᱡ ᱵᱚ ᱥᱟᱥᱮᱛᱚᱜ ᱠᱟᱱᱟ᱾ ᱫᱩᱱᱤᱭᱟᱹ ᱨᱮᱱ ᱦᱚᱲ ᱫᱚ ᱡᱟᱹᱥᱛᱤ ᱥᱩᱠ ᱛᱮᱦᱚᱸ ᱟᱹᱰᱤ ᱵᱟᱹᱲᱤᱡ ᱵᱚ ᱦᱟᱨᱠᱮᱛᱚᱜ ᱠᱟᱱᱟ᱾ ᱱᱚᱣᱟ ᱞᱟᱹᱭᱛᱮ ᱠᱚᱵᱤ ᱫᱚᱭ ᱢᱮᱱ ᱟᱠᱟᱫᱟ, "ᱢᱟᱱᱚᱵ ᱡᱚᱜᱽ ᱢᱮ ᱵᱚᱴ ᱡᱟᱣᱮ ᱫᱩᱠ ᱥᱩᱠ ᱥᱮ ᱳ ᱥᱩᱠ ᱫᱩᱠ ᱥᱮ᱾" ᱢᱮᱛᱟᱜ ᱢᱮ, ᱢᱟᱱᱣᱟ ᱦᱚᱯᱚᱱᱟᱜ ᱱᱚᱣᱟ ᱫᱩᱱᱤᱭᱟᱹ ᱨᱮ ᱫᱩᱠ ᱟᱨ ᱥᱩᱠ ᱥᱮ ᱥᱩᱠ ᱟᱨ ᱫᱩᱠ ᱫᱚ ᱮᱛᱚᱢ ᱛᱟᱭᱱᱚᱢ ᱦᱟᱯᱟᱴᱤᱧᱚᱜᱼᱟ᱾ ᱥᱟᱹᱨᱤ ᱥᱩᱠ ᱟᱨ ᱫᱩᱠ ᱨᱮᱭᱟᱜ ᱦᱮᱲᱮᱢ ᱦᱟᱲᱦᱟᱫ ᱥᱤᱵᱤᱞ ᱥᱟᱵᱟᱜ ᱛᱮᱫ ᱜᱮ ᱢᱟᱱᱣᱟ ᱡᱤᱭᱚᱱ ᱨᱮᱭᱟᱜ ᱟᱥᱚᱞᱟᱜ ᱛᱮᱛᱮᱫ ᱫᱚ ᱠᱟᱱᱟ᱾ ᱱᱚᱣᱟ ᱤᱭᱟᱹᱛᱮ ᱥᱩᱠ ᱨᱮᱭᱟᱜ ᱥᱤᱵᱤᱞ ᱥᱚᱲᱚᱢ ᱪᱟᱠᱷᱟ ᱟᱴᱠᱟᱨ ᱥᱮ ᱫᱩᱠ ᱨᱮᱭᱟᱜ ᱛᱚᱦᱚᱫ ᱛᱟᱹᱠᱤᱡ ᱠᱟᱡᱟᱠ ᱡᱩᱛ ᱛᱤᱸᱜᱩ ᱫᱟᱨᱟᱢ ᱛᱩᱞᱩᱡ ᱡᱤᱭᱚᱱ ᱰᱟᱦᱟᱨ ᱨᱮ ᱞᱟᱦᱟ ᱤᱫᱤᱜ ᱜᱮ ᱱᱚᱣᱟ ᱡᱤᱭᱚᱱ ᱨᱮᱭᱟᱜ ᱡᱚᱥ ᱛᱮᱫ ᱫᱚ ᱛᱟᱦᱮᱱ ᱛᱟᱵᱚᱱ ᱢᱟ᱾ ᱮᱸᱰᱮ ᱟᱹᱱᱤᱡ ᱡᱟᱦᱟᱸ ᱪᱟᱦᱚ ᱛᱟᱦᱟᱸ ᱨᱟᱦᱚ, ᱢᱮᱛᱟᱜ ᱢᱮ, ᱡᱟᱦᱟᱸ ᱵᱚ ᱢᱚᱱᱮᱭᱟ ᱚᱱᱟ ᱫᱚᱵᱚ ᱞᱮᱴᱮᱡ ᱜᱮᱭᱟ᱾